ᱵᱮᱱᱟᱣᱮᱫ ᱛᱟᱞᱮᱭᱟ ᱠᱚ ᱨᱟᱸᱫᱷᱱᱤ ᱛᱟᱞᱮ ᱱᱩᱜᱼᱩᱭ ᱯᱷᱩᱞᱚ, ᱮ ᱯᱷᱩᱞᱚ, ᱜᱟᱱᱚᱜ ᱠᱟᱱᱟ ᱛᱚ? ᱦᱮᱸ, ᱟᱹᱰᱤ ᱵᱟᱹᱧ ᱧᱮᱞ ᱫᱟᱲᱮᱭᱟᱠᱚ ᱠᱟᱱᱟ, ᱱᱩᱠᱩ ᱫᱚ ᱢᱮᱨᱚᱢ ᱠᱟᱱᱟ ᱠᱚ᱾ ᱪᱷᱟᱜᱚᱞ ᱱᱟᱠᱤ? ᱵᱷᱮᱲᱟ᱾ ᱵᱷᱮᱲᱟ, ᱱᱚᱣᱟ ᱫᱤᱥᱚᱢ ᱨᱮᱱ ᱵᱷᱮᱲᱟ᱾ ᱡᱚᱦᱟᱨ ᱜᱮ ᱜᱟᱛᱮ ᱠᱚ, ᱱᱟᱣᱟ ᱫᱤᱥᱚᱢ ᱟᱨ ᱱᱟᱣᱟ ᱵᱞᱚᱜ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ LSP ᱯᱟᱜᱟᱲ ᱢᱟᱱᱰᱤ ᱤᱭᱩᱴᱩᱵᱽ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱯᱮ ᱧᱮᱞ ᱫᱟᱲᱮᱭᱟᱜ ᱠᱟᱱᱟ ᱟᱞᱮ ᱡᱟᱦᱟᱸ ᱨᱮ ᱢᱮᱱᱟᱜ ᱞᱮᱭᱟ, ᱢᱟᱱᱮ ᱛᱤᱸᱜᱩ ᱟᱠᱟᱱᱟ, ᱱᱚᱛᱮ ᱞᱮ ᱦᱮᱡ ᱟᱠᱟᱱᱟ ᱫᱟᱹᱛᱟᱹᱱᱤ ᱟᱨᱠᱤ᱾ ᱡᱟᱥᱴ ᱛᱮᱦᱮᱧ ᱫᱚ ᱯᱩᱭᱞᱩ ᱵᱮᱨ ᱫᱤᱱ ᱛᱚ᱾ ᱟᱨ ᱱᱚᱣᱟ ᱯᱮ ᱧᱮᱞ ᱫᱟᱲᱮᱭᱟᱜ ᱠᱟᱱᱟ ᱵᱩᱨᱩ ᱠᱚ ᱪᱮᱫᱠᱟ, ᱢᱟᱱᱮ ᱜᱚᱴᱟ ᱜᱮ ᱵᱩᱨᱩ᱾ ᱟᱨ ᱟᱹᱛᱩ ᱫᱤᱥᱚᱢ ᱮᱞᱟᱠᱟ ᱞᱮ ᱦᱮᱡ ᱟᱠᱟᱱᱟ ᱯᱩᱨᱟᱹ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱩᱨᱟᱹ ᱢᱟᱱᱮ ᱟᱹᱛᱩ ᱫᱤᱥᱚᱢ ᱮᱞᱟᱠᱟ ᱠᱟᱱᱟ᱾ ᱟᱨ ᱵᱟᱡᱟᱨ ᱠᱚᱫᱚ ᱦᱟᱸᱜ ᱦᱮᱸ ᱪᱚ ᱚᱱᱠᱟ ᱥᱮᱫ ᱨᱮ ᱢᱮᱱᱟᱜᱼᱟ᱾ ᱚᱱᱟ ᱠᱚᱨᱮ ᱡᱟᱦᱟᱸ ᱥᱮᱫ ᱜᱮᱞᱮ ᱠᱚᱭᱚᱜ ᱮᱫᱟ, ᱵᱩᱨᱩ ᱟᱨ ᱫᱷᱤᱨᱤ, ᱵᱩᱨᱩ, ᱫᱷᱤᱨᱤ᱾ ᱟᱞᱮ ᱨᱮᱱ ᱦᱚᱲ ᱠᱚ ᱱᱩᱠᱩ ᱠᱚ ᱛᱤᱸᱜᱩ ᱵᱟᱲᱟ ᱠᱟᱛᱮ ᱫᱟᱹᱛᱟᱹᱱᱤ ᱞᱮ ᱦᱮᱡ ᱟᱠᱟᱱᱟ᱾ ᱱᱚᱛᱮ ᱫᱚ ᱜᱟᱰᱟ ᱞᱮᱠᱟ ᱢᱮᱱᱟᱜᱼᱟ ᱟᱨᱠᱤ ᱱᱚᱰᱮ᱾ ᱟᱫᱚ ᱥᱮᱛᱟᱜ ᱯᱟᱭᱟᱨ ᱨᱮ ᱦᱮᱡ ᱦᱩᱭ ᱠᱟᱱᱟ ᱫᱟᱹᱛᱟᱹᱱᱤ ᱦᱩᱛᱩᱢ ᱠᱚ, ᱟᱨ ᱟᱹᱰᱤ ᱪᱮᱦᱨᱟ ᱵᱩᱡᱷᱟᱹᱜ ᱠᱟᱱᱟ᱾ ᱡᱟᱥᱴ ᱢᱟᱱᱮ ᱵᱩᱨᱩ ᱫᱷᱟᱨᱮ ᱨᱮ ᱫᱟᱬᱟ ᱵᱟᱲᱟ ᱠᱚ ᱥᱮ, ᱢᱟᱱᱮ ᱵᱩᱨᱩ ᱥᱩᱨ ᱨᱮᱜᱮ ᱟᱹᱰᱤ ᱡᱩᱛ ᱵᱩᱡᱷᱟᱹᱜ ᱠᱟᱱᱟ ᱟᱨᱠᱤ᱾ ᱱᱚᱣᱟ ᱯᱮ ᱧᱮᱞ ᱫᱟᱲᱮᱭᱟᱜ ᱠᱟᱱᱟ ᱫᱷᱤᱨᱤ ᱠᱚ᱾ ᱪᱮᱫ ᱫᱟᱜ ᱪᱤᱠᱟᱹ ᱵᱟᱲᱟ ᱡᱚᱜ ᱯᱷᱟᱨᱪᱟ ᱵᱟᱲᱟᱭᱮᱫ ᱛᱟᱦᱮᱸ ᱠᱟᱱᱟ ᱢᱤᱫᱴᱮᱱ ᱵᱩᱲᱦᱤ᱾ ᱱᱚᱣᱟ ᱯᱮ ᱧᱮᱞ ᱫᱟᱲᱮᱭᱟᱜ ᱠᱟᱱᱟ, ᱱᱚᱰᱮ ᱦᱩᱛᱩᱢ ᱦᱩᱭᱱᱟ᱾ ᱟᱨ ᱧᱮᱞ ᱛᱟᱯᱮ ᱫᱟᱜ ᱵᱤᱥᱟᱞ ᱰᱷᱚᱲᱟ᱾ ᱱᱚᱰᱮ ᱫᱚ ᱵᱟᱹᱞᱤ ᱠᱚ ᱩᱰᱩᱝ ᱠᱟᱫᱟ ᱥᱮ ᱪᱮᱫ ᱠᱚ ᱩᱰᱩᱝ, ᱵᱟᱹᱞᱤ ᱩᱰᱩᱝ ᱠᱟᱫᱟ, ᱵᱟᱹᱞᱤ ᱩᱰᱩᱝ ᱠᱟᱛᱮ ᱠᱚ ᱰᱷᱚᱲᱟ ᱪᱟᱵᱟ᱾ ᱟᱨ ᱟᱹᱰᱤ ᱯᱚᱨᱤᱥᱠᱟᱨ ᱫᱟᱜ ᱢᱮᱱᱟᱜᱼᱟ, ᱟᱨᱥᱤ ᱞᱮᱠᱟ ᱫᱟᱜ ᱠᱟᱱᱟ, ᱫᱟᱜ ᱯᱩᱨᱟᱹ ᱟᱨᱥᱤ ᱞᱮᱠᱟ ᱥᱟᱯᱷᱟ᱾ ᱟᱨ ᱱᱚᱰᱮ ᱜᱮ ᱦᱩᱛᱩᱢ ᱵᱟᱲᱟ ᱦᱩᱭᱱᱟ᱾ ᱟᱫᱚ ᱱᱤᱛᱚᱜ ᱫᱚ ᱨᱩᱢ ᱥᱮᱫ ᱪᱟᱞᱟᱣ ᱦᱩᱭᱩᱜᱼᱟ᱾ ᱧᱮᱞ ᱫᱟᱲᱮᱭᱟᱜ ᱠᱟᱱᱟ ᱯᱩᱨᱟᱹ ᱰᱷᱚᱲᱟ ᱜᱮᱭᱟ᱾ ᱟᱹᱰᱤ ᱡᱳᱨ ᱞᱟᱸᱜᱟ ᱵᱩᱡᱷᱟᱹᱜ ᱠᱟᱱᱟ ᱦᱚᱞᱟ᱾ ᱢᱟᱱᱮ ᱛᱮᱦᱮᱧ ᱵᱷᱳᱨ 4ᱴᱟ ᱨᱮ ᱥᱮᱴᱮᱨ ᱦᱩᱭ ᱠᱟᱱᱟ ᱥᱮ, 4ᱴᱟ ᱨᱮ ᱦᱮᱡ ᱠᱟᱛᱮ ᱡᱟᱹᱯᱤᱫ ᱦᱩᱭ ᱨᱮᱦᱚᱸ ᱴᱷᱤᱠ ᱢᱚᱛᱚ ᱫᱚ ᱵᱟᱝ ᱦᱩᱭ ᱠᱟᱱᱟ᱾ ᱟᱹᱰᱤ ᱡᱳᱨ ᱞᱟᱸᱜᱟ ᱵᱩᱡᱷᱟᱹᱜ ᱠᱟᱱᱟ᱾ ᱱᱟᱣᱟ ᱫᱤᱥᱚᱢ ᱨᱮ ᱠᱮᱢᱚᱱ ᱡᱟᱱᱟᱪᱪᱷᱮ ᱛᱟᱦᱞᱮ? ᱵᱷᱟᱜᱮ ᱜᱮ᱾ ᱵᱮᱥ ᱦᱩᱭᱩᱜᱼᱟ᱾ ᱢᱟᱱᱮ ᱪᱮᱫᱠᱟ ᱞᱮ ᱫᱩᱲᱩᱵ ᱜᱤᱲᱤ ᱠᱟᱱᱟ ᱟᱨᱠᱤ᱾ ᱱᱚᱣᱟ ᱫᱷᱤᱨᱤ ᱪᱟᱴᱟᱱᱤ, ᱟᱹᱰᱤ ᱛᱟᱜᱲᱟ ᱪᱟᱴᱟᱱᱤ ᱢᱮᱱᱟᱜᱼᱟ᱾ ᱟᱨ ᱚᱸᱰᱮ ᱞᱮ ᱫᱩᱲᱩᱵ ᱠᱟᱱᱟ, ᱦᱩᱛᱩᱢ ᱵᱟᱲᱟᱭᱮᱱᱟᱞᱮ ᱱᱤᱛᱚᱜ ᱜᱮ, ᱟᱨ ᱛᱟᱺᱜᱤ ᱠᱟᱛᱮ ᱞᱮ ᱢᱤᱫ ᱦᱚᱲ ᱦᱤᱡᱩᱜ ᱠᱟᱱ ᱛᱟᱞᱮᱭᱟ᱾ ᱵᱟᱡᱟᱨ ᱛᱤᱱ ᱡᱷᱟᱹᱞᱟ ᱦᱟᱯᱮ ᱵᱟᱞᱮ ᱵᱟᱲᱟᱭᱟ᱾ ᱵᱟᱡᱟᱨ ᱢᱟ ᱪᱟᱞᱟᱣ ᱜᱮ ᱦᱩᱭᱩᱜᱼᱟ, ᱢᱳᱵᱟᱭᱤᱞ ᱠᱚ ᱨᱤᱪᱟᱨᱡᱽ ᱠᱚᱦᱚᱸ ᱪᱟᱵᱟ ᱟᱠᱟᱱ ᱛᱟᱞᱮᱭᱟ, ᱛᱮᱦᱮᱧ ᱜᱮ ᱤᱧᱟᱹᱜ ᱦᱚᱸ ᱪᱟᱵᱟᱭᱮᱱᱟ᱾ ᱴᱷᱤᱠ ᱜᱮᱭᱟ, ᱵᱟᱡᱟᱨ ᱥᱮᱫ ᱪᱟᱞᱟᱜ ᱦᱩᱭᱩᱜᱼᱟ᱾ ᱪᱚᱞᱚ᱾ ᱱᱚᱣᱟ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱢᱟᱱᱮ ᱡᱟᱦᱟᱸᱭ ᱠᱚᱠᱚ ᱵᱚᱸᱜᱟ ᱛᱟᱞᱟ ᱟᱠᱟᱱᱟ, ᱱᱚᱣᱟ ᱜᱚᱵᱚᱨᱥᱛᱷᱟᱱ ᱥᱮ ᱪᱮᱫ ᱠᱚ ᱞᱟᱹᱭᱟ ᱚᱱᱠᱟ᱾ ᱟᱨ ᱱᱚᱜᱼᱚᱭ ᱱᱚᱣᱟ ᱫᱷᱟᱨᱮ ᱦᱚᱸ ᱱᱚᱜᱼᱚᱭ ᱠᱚ ᱱᱚᱝᱠᱟ ᱠᱚ ᱤᱭᱟᱹ ᱟᱠᱟᱫ ᱠᱚᱣᱟ ᱱᱚᱛᱮ ᱫᱚ ᱠᱟᱹᱴᱤᱡ᱾ ᱟᱨ ᱱᱚᱛᱮ ᱫᱚ ᱡᱟᱦᱟᱸᱭ ᱠᱚ ᱢᱟᱱᱮ ᱠᱚ ᱵᱚᱸᱜᱟ ᱛᱟᱞᱟ ᱞᱮᱱᱠᱷᱟᱱ ᱫᱚ ᱚᱱᱮ ᱚᱱᱠᱟ ᱠᱚ ᱢᱚᱱᱫᱤᱨ ᱟᱠᱚᱣᱟ, ᱢᱟᱱᱮ ᱛᱤᱱᱟᱹᱜ ᱪᱮᱦᱨᱟ ᱢᱟᱱᱮ ᱢᱚᱱᱫᱤᱨ, ᱟᱹᱰᱤ ᱪᱮᱦᱨᱟ ᱠᱚ ᱢᱚᱱᱫᱤᱨ ᱠᱟᱜ ᱠᱚᱣᱟ᱾ ᱱᱚᱜᱼᱚᱭ ᱛᱟᱨᱟ ᱛᱤᱱᱟᱹᱜ ᱰᱤᱡᱟᱭᱤᱱ ᱛᱮᱠᱚ ᱢᱚᱱᱫᱤᱨ ᱠᱟᱜ, ᱧᱮᱞ ᱯᱮ᱾ ᱚᱱᱫᱷᱨᱚ ᱯᱨᱚᱫᱮᱥ ᱨᱮᱫᱚ ᱢᱟᱱᱮ ᱰᱤᱡᱟᱭᱤᱱ ᱨᱮᱭᱟᱜ ᱫᱚ ᱵᱤᱥᱟᱞ᱾ ᱚᱲᱟᱜ ᱠᱚ ᱠᱟᱹᱴᱤᱡ ᱠᱟᱹᱴᱤᱡ ᱚᱲᱟᱜ ᱯᱮ ᱧᱮᱞᱟ ᱥᱮ, ᱰᱤᱡᱟᱭᱤᱱ ᱵᱤᱥᱟᱞ ᱠᱚ ᱰᱤᱡᱟᱭᱤᱱ᱾ ᱟᱨ ᱦᱳᱭ, ᱟᱞᱮ ᱡᱟᱦᱟᱸ ᱨᱮ ᱢᱮᱱᱟᱜ ᱞᱮᱭᱟ ᱦᱟᱸᱜ, ᱚᱱᱟ ᱥᱩᱨ ᱨᱮᱦᱚᱸ ᱢᱤᱫᱴᱮᱡ ᱪᱮᱫ ᱢᱚᱱᱫᱤᱨ ᱪᱚ ᱢᱮᱱᱟᱜᱼᱟ ᱟᱨᱠᱤ᱾ ᱟᱨ ᱰᱤᱡᱟᱭᱤᱱ ᱛᱮᱫᱚ ᱯᱷᱮᱢᱟᱥ ᱜᱮᱭᱟ ᱚᱱᱫᱷᱨᱚ ᱯᱨᱚᱫᱮᱥ ᱫᱚ, ᱡᱟᱦᱟᱸ ᱞᱮᱠᱟ ᱠᱟᱹᱴᱤᱡ ᱠᱟᱹᱴᱤᱡ ᱚᱲᱟᱜ, ᱟᱹᱰᱤ ᱠᱚ ᱰᱤᱡᱟᱭᱤᱱ ᱠᱟᱜᱼᱟ᱾ ᱟᱨ ᱟᱞᱮ ᱱᱚᱜᱼᱚ ᱱᱚᱸᱰᱮ ᱥᱩᱨ ᱨᱮ ᱪᱮᱫ ᱢᱚᱱᱫᱤᱨ ᱢᱮᱱᱟᱜᱼᱟ, ᱧᱮᱞ ᱛᱟᱵᱚᱱ ᱯᱮ᱾ ᱪᱮᱫ ᱢᱚᱱᱫᱤᱨ ᱠᱟᱱ ᱪᱚ ᱦᱟᱸᱜ, ᱵᱟᱹᱧ ᱵᱟᱲᱟᱭᱟ, ᱧᱮᱞ ᱦᱩᱭᱩᱜᱼᱟ᱾ ᱧᱮᱞ ᱛᱟᱵᱚᱱ ᱯᱮ ᱡᱚᱛᱚ ᱦᱚᱲ ᱛᱮ ᱪᱮᱫ ᱢᱚᱱᱫᱤᱨ ᱠᱟᱱᱟ ᱦᱟᱸᱜ, ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱚᱞ ᱠᱚᱢᱟ ᱵᱟᱝ ᱵᱩᱡᱷᱟᱹᱜ ᱠᱟᱱᱟ, ᱪᱮᱫ ᱛᱮᱫ ᱠᱚᱪᱚ ᱠᱚ ᱚᱞ ᱠᱟᱜᱼᱟ᱾ ᱦᱤᱱᱫᱤ ᱦᱚᱸ ᱵᱟᱠᱚ ᱵᱩᱡᱷᱟᱹᱣᱟ, ᱤᱝᱞᱤᱥ ᱦᱚᱸ ᱵᱟᱠᱚ ᱵᱩᱡᱷᱟᱹᱣᱟ, ᱚᱞᱨᱮᱰᱤ ᱟᱠᱚᱣᱟᱜ ᱵᱷᱟᱥᱟ ᱪᱷᱟᱲᱟ ᱵᱟᱠᱚ ᱵᱩᱡᱷᱟᱹᱣᱟ ᱮᱴᱟᱜ ᱜᱮ᱾ ᱧᱮᱞ ᱫᱟᱲᱮᱭᱟᱜ ᱠᱟᱱᱟ᱾ ᱦᱚᱸ, ᱦᱟᱯᱮ᱾ ᱫᱚᱠᱟᱱ ᱥᱮᱫ ᱪᱟᱞᱟᱣ ᱦᱩᱭᱩᱜ ᱠᱟᱱᱟ, ᱟᱨ ᱥᱩᱱᱩᱢ ᱠᱚ, ᱥᱟᱵᱚᱱ ᱠᱚ, ᱟᱨ ᱮᱵᱚᱝ ᱱᱟᱥᱛᱟ ᱠᱟᱹᱴᱤᱡ ᱡᱟᱦᱟᱱᱟᱜ ᱜᱮ ᱧᱮᱞ ᱟᱹᱜᱩ ᱦᱩᱭ ᱞᱮᱱᱜᱮ᱾ ᱟᱨ ᱱᱚᱣᱟ ᱥᱩᱨ ᱨᱮ ᱫᱚᱠᱟᱱ ᱵᱟᱹᱪᱩᱜ ᱟᱱᱟ, ᱟᱨ ᱟᱹᱰᱤ ᱪᱷᱳᱴᱳ ᱠᱷᱟᱴᱳ ᱫᱚᱠᱟᱱ ᱢᱮᱱᱟᱜᱼᱟ ᱟᱨᱠᱤ᱾ ᱛᱚ ᱯᱟᱲᱟ ᱜᱨᱟᱢ ᱮᱞᱟᱠᱟ ᱠᱟᱱᱟ ᱥᱮ, ᱪᱷᱳᱴᱳ ᱠᱷᱟᱴᱳ ᱫᱚᱠᱟᱱ᱾ ᱯᱮ ᱧᱮᱞ ᱫᱟᱲᱮᱭᱟᱜ ᱠᱟᱱᱟ ᱱᱚᱰᱮᱱᱟᱜ ᱟᱹᱛᱩᱴᱟᱜ ᱡᱟᱦᱟᱸ ᱨᱮ ᱢᱮᱱᱟᱜ ᱞᱮᱭᱟ ᱟᱨᱠᱤ᱾ ᱠᱩᱞᱦᱤᱴᱟᱜ ᱟᱹᱰᱤ ᱪᱮᱦᱨᱟ ᱠᱚ PCC ᱠᱟᱫᱟ᱾ ᱢᱟᱨᱟᱝ ᱜᱮᱭᱟ ᱟᱹᱛᱩᱴᱟᱜ ᱫᱚ᱾ ᱟᱨ ᱚᱲᱟᱜ ᱫᱩᱣᱟᱹᱨ ᱯᱮ ᱧᱮᱞ ᱫᱟᱲᱮᱭᱟᱜ ᱠᱟᱱᱟ, ᱟᱹᱰᱤ ᱠᱷᱟᱥ ᱧᱮᱞᱚᱜ ᱠᱟᱱᱟ ᱚᱲᱟᱜ ᱫᱩᱣᱟᱹᱨ ᱠᱚ᱾ ᱟᱹᱰᱤ ᱡᱩᱛ᱾ ᱚᱲᱟᱜ ᱫᱩᱣᱟᱹᱨ ᱠᱚᱯᱮ ᱧᱮᱞ ᱫᱟᱲᱮᱭᱟᱜ ᱠᱟᱱᱟ, ᱢᱟᱱᱮ ᱠᱟᱹᱴᱤᱡ ᱠᱟᱹᱴᱤᱡ ᱚᱲᱟᱜ ᱨᱮᱦᱚᱸ ᱰᱤᱡᱟᱭᱤᱱ ᱟᱹᱰᱤ ᱪᱮᱦᱨᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱰᱮ ᱫᱚᱠᱟᱱ ᱢᱮᱱᱟᱜᱼᱟ, ᱥᱟᱯᱷᱟᱭᱟ ᱠᱚ, ᱵᱟᱠᱚ ᱵᱚᱞᱚ ᱦᱚᱪᱚᱣᱟᱞᱤᱧ ᱠᱟᱱᱟ, ᱱᱚᱰᱮ ᱯᱷᱟᱨᱪᱟᱭᱟ ᱠᱚ ᱥᱮ᱾ ᱱᱚᱰᱮ ᱫᱩᱣᱟᱹᱨ ᱨᱮᱞᱤᱧ ᱛᱤᱸᱜᱩ ᱟᱠᱟᱱᱟ᱾ ᱫᱚᱠᱟᱱ ᱞᱤᱧ ᱦᱮᱡ ᱟᱠᱟᱱᱟ ᱟᱨ ᱣᱮᱴ ᱦᱩᱭ ᱠᱟᱱ ᱛᱟᱹᱞᱤᱧᱟ ᱵᱟᱦᱨᱮ ᱨᱮ, ᱥᱟᱢᱟᱱ ᱠᱚ ᱟᱹᱜᱩᱣᱟᱞᱤᱧ᱾ ᱫᱚᱠᱟᱱ ᱠᱷᱚᱱ ᱟᱹᱜᱩᱣᱟᱞᱤᱧ ᱠᱟᱱᱟ ᱢᱤᱫᱴᱮᱡ ᱢᱤᱫᱴᱮᱡ ᱥᱟᱢᱟᱱ, ᱚᱱᱟ ᱯᱮ ᱧᱮᱞ ᱫᱟᱲᱮᱭᱟᱜ ᱠᱟᱱᱟ᱾ ᱵᱩᱡᱷᱟᱹᱣ ᱜᱮ ᱵᱟᱹᱞᱤᱧ ᱵᱩᱡᱷᱟᱹᱣ ᱫᱟᱲᱮᱭᱟᱜ ᱠᱟᱱᱟ, ᱥᱚᱢᱚᱥᱥᱟ ᱨᱮᱞᱤᱧ ᱯᱟᱲᱟᱣ ᱟᱠᱟᱱᱟ᱾ ᱢᱟᱞᱤᱧ ᱦᱮᱡ ᱟᱠᱟᱱᱟ, ᱢᱤᱫᱴᱮᱡ ᱨᱚᱲ ᱦᱚᱸ ᱵᱟᱹᱞᱤᱧ ᱵᱩᱡᱷᱟᱹᱣᱮᱫ ᱛᱟᱠᱚᱣᱟ, ᱟᱹᱞᱤᱧᱟᱜ ᱨᱚᱲ ᱦᱚᱸ ᱵᱟᱠᱚ ᱵᱩᱡᱷᱟᱹᱣ ᱮᱫᱟ᱾ ᱛᱚ ᱥᱚᱢᱚᱥᱥᱟ ᱨᱮ ᱯᱟᱲᱟᱣ ᱦᱩᱭ ᱟᱠᱟᱱᱟ, ᱪᱮᱫ ᱮᱢ ᱞᱟᱹᱭᱟ, ᱵᱚᱦᱩᱛ ᱥᱚᱢᱚᱥᱥᱟ᱾ ᱟᱨ ᱟᱹᱜᱩᱣᱟᱞᱤᱧ ᱠᱟᱱᱟᱭ᱾ ᱟᱨ ᱪᱚᱞᱚ ᱧᱮᱞ ᱞᱮᱜᱮ ᱵᱚᱱ᱾ ᱟᱨ ᱚᱸᱰᱮ ᱫᱚᱠᱟᱱ ᱢᱮᱱᱟᱜᱼᱟ, ᱠᱤᱱᱛᱩ ᱵᱚᱞᱚ ᱫᱚ ᱵᱟᱠᱚ ᱵᱚᱞᱚ ᱦᱚᱪᱚᱣᱟᱞᱤᱧ ᱠᱟᱱᱟ᱾ ᱟᱯᱮ ᱧᱮᱞ ᱞᱮᱠᱷᱟᱱ ᱫᱩᱣᱟᱹᱨ ᱨᱮᱞᱤᱧ ᱛᱤᱸᱜᱩ ᱟᱠᱟᱱᱟ᱾ ᱟᱨ ᱢᱤᱫᱴᱮᱡ ᱢᱤᱫᱴᱮᱡ ᱞᱤᱧ ᱞᱟᱹᱭᱫᱟ, ᱥᱟᱢᱟᱱ ᱠᱚ ᱟᱹᱜᱩᱣᱟᱞᱤᱧ ᱠᱟᱱᱟ᱾ ᱚᱸᱰᱮ ᱧᱮᱞ ᱫᱚᱯᱮ ᱟᱹᱜᱩ ᱫᱟᱲᱮᱭᱟᱜ ᱠᱟᱱᱟ ᱥᱟᱢᱟᱱ ᱟᱹᱜᱩ ᱫᱚ᱾ ᱟᱨ ᱪᱷᱳᱴᱟ ᱪᱷᱳᱴᱟ᱾ 70 రూపాయలు బిస్కెట్లు. हाँ, ठीक है। 24 సోపులు, బట్టల సోపులు, మొహం సోపులు. కొబ్బరి నూనె 24, రెండు. ఆయిల్, ఆయిల్. ఇంకో మళ్ళీ ఏమి ఇచ్చినావు? इतना है, इतना है, इतना है। అంతే, ఇంకా బిస్కెట్లు, అంతేలే. इतना है, इतना है। Okay, okay. 72, 72, 142. 142, 142. ᱱᱚᱣᱟ ᱯᱮ ᱧᱮᱞ ᱫᱟᱲᱮᱭᱟᱜ ᱠᱟᱱᱟ, ᱟᱨ ᱱᱚᱣᱟ ᱨᱮᱞᱤᱧ ᱵᱟᱡᱟᱨ ᱠᱮᱫᱟ ᱟᱨ 142 ᱴᱟᱠᱟ ᱵᱤᱞ ᱵᱮᱱᱟᱣᱮᱱ ᱛᱟᱹᱞᱤᱧᱟ᱾ ᱵᱤᱞ ᱦᱤᱥᱟᱹᱵ ᱠᱮᱫᱟ, ᱧᱮᱞ ᱠᱮᱫᱟ ᱯᱮ᱾ ᱟᱨ ᱪᱮᱫ ᱛᱮᱫ ᱦᱚᱸ ᱨᱚᱲ ᱢᱟ ᱵᱟᱹᱞᱤᱧ ᱵᱩᱡᱷᱟᱹᱣ ᱫᱟᱲᱮᱭᱟᱜ ᱠᱟᱱᱟ, ᱟᱨ ᱟᱹᱞᱤᱧᱟᱜ ᱨᱚᱲ ᱦᱚᱸ ᱵᱟᱭ ᱵᱩᱡᱷᱟᱹᱣ ᱫᱟᱲᱮᱭᱟᱜ ᱠᱟᱱᱟ᱾ ᱡᱟᱭᱦᱳᱠ, ᱤᱝᱞᱤᱥ ᱚᱞ ᱛᱮᱫᱚ ᱵᱟᱲᱟᱭᱟ, ᱚᱱᱟ ᱠᱷᱟᱹᱛᱤᱨ ᱟᱹᱞᱤᱧ ᱞᱤᱧ ᱵᱩᱡᱷᱟᱹᱣ ᱫᱟᱲᱮᱭᱟᱫᱟ, ᱵᱟᱠᱷᱟᱱ ᱵᱩᱡᱷᱟᱹᱣ ᱫᱚ ᱵᱟᱹᱞᱤᱧ ᱫᱟᱲᱮᱭᱟᱜᱼᱟ᱾ ᱤᱝᱞᱤᱥ ᱛᱮ ᱡᱟᱭᱦᱳᱠ ᱚᱞ ᱠᱟᱜ ᱞᱤᱧᱟ, ᱠᱟᱜᱚᱡᱽ ᱛᱮ ᱫᱮᱠᱷᱟᱣ ᱯᱮ, ᱦᱮᱸ ᱥᱮ, ᱤᱫᱤ ᱠᱮᱫᱟ ᱠᱟᱜᱚᱡᱽ ᱛᱮ᱾ ᱧᱮᱞ ᱠᱮᱫ ᱜᱮᱭᱟ ᱯᱮ, 142 ᱚᱞ ᱠᱮᱫᱟᱭ ᱥᱮ, ᱟᱫᱚ ᱵᱩᱡᱷᱟᱹᱣ ᱮᱱᱟ ᱡᱮ 142 ᱴᱟᱠᱟ ᱦᱩᱭᱱᱟ, ᱟᱨ ᱵᱟᱠᱷᱟᱱ ᱫᱚ ᱢᱩᱥᱠᱤᱞ ᱛᱟᱦᱮᱸ ᱠᱟᱱᱟ ᱵᱩᱡᱷᱟᱹᱣ ᱫᱚ᱾ ᱛᱟᱦᱚᱞᱮ ᱟᱡᱚᱵ ᱫᱤᱥᱚᱢ ᱢᱟᱱᱮ ᱦᱩᱭᱩᱜ ᱜᱮᱭᱟ, ᱪᱮᱫ ᱮᱢ ᱪᱤᱠᱟᱹ ᱫᱟᱲᱮᱭᱟᱜᱼᱟ? ᱟᱵᱚ ᱥᱮᱫ ᱠᱚ ᱪᱟᱞᱟᱣ ᱠᱷᱟᱱ ᱟᱵᱚᱣᱟᱜ ᱨᱚᱲ ᱦᱚᱸ ᱵᱟᱠᱚ ᱵᱩᱡᱷᱟᱹᱣ ᱜᱮᱭᱟ᱾ ᱟᱠᱚ ᱫᱤᱥᱚᱢ ᱨᱮ, ᱟᱫᱚ ᱦᱤᱱᱫᱤ ᱫᱚ ᱵᱟᱲᱟᱭ ᱫᱚᱨᱠᱟᱨᱚᱜ ᱠᱟᱱ ᱛᱟᱦᱮᱸᱫ, ᱠᱤᱱᱛᱩ ᱱᱚᱰᱮ ᱫᱚ ᱦᱤᱱᱫᱤ ᱫᱚ ᱵᱟᱝ ᱪᱟᱞᱟᱜᱼᱟ, ᱚᱱᱞᱤ ᱟᱠᱚᱣᱟᱜ ᱵᱷᱟᱥᱟ ᱛᱮᱞᱮᱜᱩ᱾ ᱢᱟᱱᱮ ᱦᱤᱱᱫᱤ ᱫᱚ ᱠᱟᱹᱡ ᱛᱟᱞᱟᱝ ᱦᱚᱸ ᱵᱟᱠᱚ ᱵᱩᱡᱷᱟᱹᱣ ᱮᱫᱟ᱾ ᱛᱚ ᱦᱩᱭᱱᱟ, ᱟᱨ ᱨᱩᱣᱟᱹᱲᱚᱜ ᱦᱩᱭᱩᱜ ᱠᱟᱱᱟ᱾ ᱟᱨ ᱨᱤᱢᱤᱞ ᱨᱤᱢᱤᱞ ᱠᱮᱫᱟ, ᱫᱟᱜ ᱡᱚᱨᱚᱜᱼᱟ᱾ ᱟᱹᱛᱩ ᱫᱤᱥᱚᱢ ᱴᱟᱜ ᱠᱟᱛᱷᱟ ᱜᱮ ᱵᱟᱹᱞᱤᱧ ᱵᱩᱡᱷᱟᱹᱣ ᱦᱚᱪᱚ ᱫᱟᱲᱮᱭᱟᱫᱮᱭᱟ, ᱨᱚᱲ ᱜᱮ ᱵᱟᱹᱞᱤᱧ ᱵᱩᱡᱷᱟᱹᱣ ᱦᱚᱪᱚ ᱫᱟᱲᱮᱭᱟᱫᱟ ᱵᱟᱵᱟ, ᱪᱮᱫ ᱡᱮ ᱪᱤᱠᱟᱹ ᱦᱩᱭᱩᱜᱼᱟ ᱩᱱᱫᱤᱱ᱾ ᱡᱟᱭᱦᱳᱠ, ᱮᱰᱡᱟᱥᱴ ᱦᱩᱭᱩᱜᱼᱟ, ᱡᱟᱦᱟᱸ ᱞᱮᱠᱟ ᱠᱟᱛᱮ ᱜᱮ ᱵᱩᱡᱷᱟᱹᱣ ᱦᱚᱪᱚ ᱠᱚ ᱦᱩᱭᱩᱜᱼᱟ᱾ ᱩᱫᱩᱜ ᱵᱟᱲᱟ ᱠᱟᱛᱮ, ᱚᱱᱮ, ᱢᱟᱱᱮ ᱵᱚᱵᱟ ᱦᱚᱲ ᱞᱮᱠᱟ, ᱠᱚᱝᱠᱟ ᱯᱟᱜᱽᱞᱟ ᱦᱚᱲ ᱞᱮᱠᱟᱞᱤᱧ ᱵᱩᱡᱷᱟᱹᱣ ᱦᱚᱪᱚ ᱠᱮᱫ ᱠᱚᱣᱟ᱾ ᱟᱨ ᱧᱮᱞ ᱫᱟᱲᱮᱭᱟᱜ ᱠᱟᱱ ᱜᱮᱭᱟ ᱯᱮ᱾ ᱪᱚᱞᱚ, ᱠᱚᱱᱴᱤᱱᱤᱭᱩ ᱧᱮᱞ ᱯᱮ, ᱟᱨᱚ ᱟᱹᱰᱤ ᱠᱤᱪᱷᱩ ᱧᱮᱞ ᱛᱮᱱᱟᱜ ᱢᱮᱱᱟᱜᱼᱟ᱾ ᱮᱠᱷᱚᱱ ᱱᱚᱰᱮ ᱛᱟᱦᱮᱱ ᱦᱩᱭᱩᱜᱼᱟ ᱥᱟᱠᱨᱟᱛ ᱦᱟᱹᱵᱤᱡ᱾ ᱡᱟᱨᱱᱤ ᱫᱚ ᱢᱟᱨᱟᱝ ᱜᱮᱭᱟ ᱦᱟᱸᱜ᱾ ᱩᱱᱠᱩ ᱵᱚᱱ ᱧᱮᱞ ᱫᱟᱲᱮᱭᱟᱠᱚ ᱠᱟᱱᱟ, ᱱᱩᱠᱩ ᱫᱚ ᱢᱮᱨᱚᱢ ᱠᱟᱱᱟ ᱠᱚ᱾ ᱪᱷᱟᱜᱚᱞ ᱱᱟᱠᱤ? ᱵᱷᱮᱲᱟ᱾ ᱵᱷᱮᱲᱟ, ᱱᱚᱣᱟ ᱫᱤᱥᱚᱢ ᱨᱮᱱ ᱵᱷᱮᱲᱟ ᱠᱟᱱᱟ ᱠᱚ, ᱢᱮᱨᱚᱢ ᱫᱚ ᱵᱟᱝ ᱠᱟᱱᱟ ᱠᱚ᱾ ᱵᱷᱤᱲᱤ, ᱵᱷᱮᱲᱟ, ᱱᱩᱠᱩ ᱠᱚ ᱢᱮᱱᱟᱜ ᱠᱚᱣᱟ ᱟᱨᱠᱤ᱾ ᱫᱚᱢᱮ ᱠᱚ ᱟᱹᱥᱩᱞ ᱟᱠᱟᱫ ᱠᱚᱣᱟ᱾ ᱦᱳᱭ ᱛᱟᱨᱟᱱ, ᱟᱞᱮᱭᱟᱜ ᱨᱩᱢ, ᱟᱨ ᱱᱚᱜᱼᱚ ᱱᱚᱝᱠᱟ ᱠᱚ ᱞᱟᱯᱟᱲ ᱠᱟᱜ, ᱜᱤᱛᱤᱡ ᱵᱟᱲᱟ ᱟᱠᱟᱱᱟᱞᱮ, ᱜᱤᱛᱤᱡ ᱠᱟᱱ ᱛᱟᱞᱮᱭᱟ ᱠᱚ᱾ ᱟᱨ ᱟᱹᱞᱤᱧ ᱫᱚ ᱚᱠᱟᱞᱤᱧ ᱪᱟᱞᱟᱣ ᱮᱱᱟ, ᱟᱹᱰᱤ ᱠᱷᱟᱨᱟᱯ ᱵᱩᱡᱷᱟᱹᱜ ᱠᱟᱱᱟ᱾ ᱟᱨ ᱱᱚᱣᱟ ᱯᱮ ᱧᱮᱞ ᱫᱟᱲᱮᱭᱟᱜ ᱠᱟᱱᱟ ᱪᱮᱫ ᱯᱟᱨᱠᱚᱢ ᱱᱚᱣᱟ ᱫᱚ, ᱢᱟᱱᱮ ᱟᱵᱚ ᱥᱮᱫ ᱞᱮᱠᱟᱱᱟᱜ ᱜᱮ ᱠᱟᱱᱟ᱾ ᱫᱟᱠᱟ ᱠᱚ ᱤᱥᱤᱱ ᱨᱮᱭᱟᱜ ᱵᱮᱵᱚᱥᱛᱷᱟ ᱦᱩᱭᱩᱜᱼᱟ᱾ ᱪᱮᱫᱟᱜ ᱠᱚ ᱨᱮᱸᱜᱮᱡ ᱠᱟᱱᱟ ᱟᱹᱰᱤ ᱡᱳᱨ᱾ ᱵᱤᱥᱠᱩᱴ ᱟᱹᱜᱩ ᱦᱩᱭ ᱠᱟᱱᱟ, ᱵᱤᱥᱠᱩᱴ ᱠᱚ ᱡᱚᱢ ᱦᱟᱛᱟᱲ ᱦᱩᱭᱩᱜᱼᱟ᱾ ᱱᱚᱜᱼᱚᱭ ᱱᱟᱥᱛᱟ ᱦᱩᱭᱩᱜ ᱠᱟᱱᱟ, ᱵᱤᱥᱠᱩᱴ ᱡᱚᱢ ᱫᱟᱞᱮ᱾ ᱪᱚᱞᱚ, ᱡᱚᱢ ᱦᱩᱭ ᱞᱮᱱ ᱜᱮ ᱵᱤᱥᱠᱩᱴ, ᱛᱟᱨᱯᱚᱨᱮ ᱵᱚᱱ ᱛᱩᱯᱩᱱ ᱦᱩᱭᱩᱜᱼᱟ, ᱛᱟᱨᱯᱚᱨᱮ ᱵᱮᱱᱟᱣ ᱦᱩᱭᱩᱜᱼᱟ᱾ ᱟᱯᱮ ᱧᱮᱞ ᱫᱟ, ᱟᱯᱮ ᱧᱮᱞ ᱫᱟ ᱟᱞᱮᱭᱟᱜ ᱪᱩᱞᱦᱟᱹ, ᱟᱨ ᱱᱚᱰᱮ ᱥᱮᱸᱜᱮᱞ ᱡᱩᱞᱩᱜ ᱠᱟᱱᱟ, ᱫᱟᱠᱟ ᱠᱚ ᱤᱥᱤᱱ ᱠᱮᱫ ᱛᱟᱞᱮᱭᱟ᱾ ᱫᱟᱠᱟ ᱫᱚ ᱤᱥᱤᱱ ᱦᱩᱭᱞᱳᱭᱮᱱ ᱜᱮᱭᱟ᱾ ᱟᱨ ᱱᱚᱜᱼᱚᱭ ᱛᱟᱦᱞᱮ ᱵᱟᱦᱨᱮ ᱨᱮ ᱱᱚᱝᱠᱟ ᱴᱤᱱ ᱛᱮ ᱫᱟᱞᱚᱵ ᱢᱮᱱᱟᱜᱼᱟ᱾ ᱟᱨ ᱫᱟᱠᱟ ᱫᱚᱠᱚ ᱤᱥᱤᱱ ᱦᱩᱭᱞᱳ ᱠᱮᱫᱟ, ᱱᱤᱛᱚᱜ ᱫᱚ ᱵᱷᱤᱛᱤᱨ ᱨᱮ ᱩᱛᱩ ᱠᱚ ᱜᱮᱫ ᱪᱟᱞᱟᱜ ᱠᱟᱱᱟ᱾ ᱟᱨ ᱤᱧ ᱫᱚ ᱦᱟᱱᱮ ᱫᱚᱠᱟᱱ ᱥᱮᱫ ᱪᱟᱞᱟᱣ ᱮᱱᱟ, ᱵᱟᱠᱷᱟᱱ ᱫᱟᱠᱟ ᱤᱥᱤᱱ ᱨᱮᱱᱟᱜ ᱵᱷᱤᱰᱤᱭᱳ ᱠᱚᱫᱚ ᱵᱟᱹᱧ ᱠᱚᱨᱟᱣ ᱫᱟᱲᱮᱭᱟᱫᱟ᱾ ᱟᱨ ᱱᱚᱰᱮ ᱫᱟᱜ ᱛᱮᱫ ᱠᱚ ᱪᱷᱟᱹᱱᱤ ᱟᱠᱟᱫ ᱛᱟᱞᱮᱭᱟ᱾ ᱟᱨ ᱵᱟᱦᱨᱮ ᱨᱮ ᱡᱟ ᱟᱞᱮᱭᱟᱜ ᱫᱚ ᱪᱮᱫ ᱱᱚᱣᱟ ᱥᱩᱨ ᱨᱮ ᱵᱩᱨᱩ ᱠᱚ ᱢᱮᱱᱟᱜᱼᱟ ᱟᱨ ᱢᱚᱱᱫᱤᱨ ᱢᱮᱱᱟᱜᱼᱟ, ᱱᱚᱰᱮ ᱢᱚᱱᱫᱤᱨ ᱠᱚ ᱢᱮᱱᱟᱜᱼᱟ᱾ ᱟᱹᱰᱤ ᱪᱮᱦᱨᱟᱱ ᱡᱟᱭᱜᱟ ᱠᱟᱱᱟ, ᱞᱳᱠᱮᱥᱚᱱ ᱫᱚ ᱠᱷᱩᱵ ᱵᱷᱟᱜᱮ ᱜᱮᱭᱟ᱾ ᱟᱨ ᱱᱤᱛᱚᱜ ᱫᱚ ᱩᱛᱩ ᱠᱚ ᱵᱷᱤᱛᱤᱨ ᱨᱮᱠᱚ ᱜᱮᱫ ᱮᱫ ᱛᱟᱞᱮᱭᱟ᱾ ᱟᱫᱚ ᱤᱥᱤᱱ ᱦᱩᱭ ᱞᱮᱱᱟ᱾ ᱪᱚᱞᱚ ᱩᱛᱩ ᱠᱚ ᱪᱮᱫ ᱠᱚ ᱩᱛᱩᱭᱮᱫ ᱛᱟᱞᱮᱭᱟ ᱧᱮᱞ ᱛᱟᱞᱮ ᱯᱮ ᱦᱟᱸᱜ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱪᱟᱹᱞᱩ ᱟᱠᱟᱱ ᱛᱟᱞᱮᱭᱟ᱾ ᱟᱨ ᱱᱚᱜᱼᱚᱭ ᱛᱟᱞᱟᱝ ᱠᱟᱴᱟ ᱠᱟᱴᱤ ᱪᱟᱞᱟᱜ ᱠᱟᱱᱟ, ᱯᱮᱸᱭᱟᱡᱽ ᱮ ᱜᱮᱫ ᱮᱫ ᱛᱟᱞᱮᱭᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱡᱤᱞ ᱠᱚ ᱩᱛᱩᱭᱮᱫᱼᱟ ᱛᱮᱦᱮᱧ ᱫᱚ᱾ ᱟᱹᱞᱩ ᱠᱚ ᱜᱮᱫ ᱟᱠᱟᱫ ᱛᱟᱞᱮᱭᱟ, ᱯᱮᱸᱭᱟᱡᱽ ᱮ ᱜᱮᱫ ᱮᱫ ᱛᱟᱞᱮᱭᱟ, ᱚᱱᱟ ᱥᱩᱱᱩᱢ, ᱵᱩᱞᱩᱝ ᱠᱚ᱾ ᱱᱚᱰᱮ ᱜᱤᱛᱤᱡ ᱠᱟᱱᱟ, ᱟᱨ ᱱᱚᱰᱮ ᱦᱚᱸ ᱜᱤᱛᱤᱡ ᱠᱟᱱᱟᱞᱮ᱾ ᱯᱟᱱᱠᱷᱟ ᱦᱚᱸ ᱢᱮᱱᱟᱜ ᱛᱟᱞᱮᱭᱟ, ᱚᱱᱛᱮ ᱨᱮ ᱠᱟᱹᱢᱤ ᱦᱩᱭᱩᱜ ᱠᱟᱱᱟ᱾ ᱛᱮᱦᱮᱧ ᱫᱚ ᱡᱤᱞ ᱠᱚ ᱩᱛᱩᱭᱮᱫ ᱛᱟᱞᱮᱭᱟ ᱦᱟᱸᱜ, ᱯᱷᱟᱥᱴ ᱫᱤᱱ ᱨᱮᱜᱮ ᱡᱤᱞ ᱠᱚ ᱡᱚᱢ ᱦᱚᱪᱚᱭᱮᱫ ᱞᱮᱭᱟ ᱦᱟᱸᱜ᱾ ᱦᱟᱯᱮ, ᱟᱫᱚ ᱚᱠᱟ ᱞᱮᱠᱟ ᱠᱚ ᱪᱮᱫ ᱵᱮᱱᱟᱣᱮᱫ ᱛᱟᱞᱮᱭᱟ ᱠᱚ᱾ ᱨᱟᱸᱫᱷᱱᱤ ᱛᱟᱞᱮ ᱱᱩᱜᱼᱩᱭ ᱯᱷᱩᱞᱚ, ᱮ ᱯᱷᱩᱞᱚ, ᱜᱟᱱᱚᱜ ᱠᱟᱱᱟ ᱛᱚ? ᱱᱚᱣᱟ ᱟᱹᱰᱤ ᱥᱯᱮᱥᱟᱞ ᱮ ᱨᱟᱱᱱᱟᱭᱮᱫ ᱛᱟᱞᱮᱭᱟ ᱱᱩᱭ ᱫᱚ, ᱱᱚᱣᱟ ᱥᱮᱫᱟᱭ ᱠᱷᱚᱱ ᱜᱮ ᱵᱟᱲᱟᱭ ᱧᱚᱜ ᱜᱮ ᱛᱟᱞᱮᱭᱟᱭ᱾ ᱟᱨ ᱦᱳᱭ, ᱱᱚᱜᱼᱚᱭ ᱡᱤᱞ ᱫᱚ ᱱᱚᱜᱼᱚ ᱱᱚᱝᱠᱟ ᱪᱮᱫ ᱠᱚᱪᱚ ᱢᱟᱠᱷᱟᱣ ᱠᱟᱫᱟ ᱢᱚᱥᱞᱟ ᱠᱚ ᱯᱟᱞᱮᱫ᱾ ᱟᱨ ᱨᱟᱱᱱᱟ ᱪᱷᱩᱴᱟᱹᱣ ᱠᱟᱱᱟ᱾ ᱱᱚᱜᱼᱚᱭ ᱧᱮᱞ ᱫᱟᱯᱮ, ᱨᱟᱱᱱᱟ ᱪᱷᱩᱴᱟᱹᱣ ᱠᱟᱱᱟᱭ᱾ ᱟᱨ ᱨᱟᱱᱱᱟ ᱵᱟᱱᱱᱟ ᱦᱩᱭ ᱞᱮᱱ ᱜᱮ, ᱟᱨ ᱚᱠᱟ ᱞᱮᱠᱟ ᱨᱟᱱᱱᱟ ᱚᱱᱟ ᱫᱚ ᱵᱟᱹᱧ ᱫᱮᱠᱷᱟᱣ ᱟᱯᱮ ᱠᱟᱱᱟ᱾ ᱨᱟᱱᱱᱟ ᱵᱟᱱᱱᱟ ᱠᱚ ᱠᱚᱢᱯᱞᱤᱴ ᱞᱮᱱ ᱜᱮ ᱡᱚᱠᱷᱚᱱ ᱡᱚᱢ ᱦᱩᱭᱩᱜᱼᱟ, ᱛᱚᱠᱷᱚᱱ ᱜᱮ ᱵᱷᱤᱰᱤᱭᱳ᱾ ᱟᱫᱚ ᱵᱷᱤᱰᱤᱭᱳ ᱵᱟᱝ ᱥᱟᱱᱟᱧ ᱠᱟᱱᱟ, ᱱᱤᱛᱚᱜ ᱠᱚᱥᱴᱚ ᱜᱤᱧ ᱵᱩᱡᱷᱟᱹᱣ ᱮᱫᱟ᱾ ᱤᱧ ᱦᱚᱸ ᱠᱟᱹᱴᱤᱡ ᱵᱷᱤᱛᱤᱨ ᱥᱮᱫ ᱨᱮ ᱛᱟᱦᱮᱱ ᱦᱩᱭᱩᱜ᱾ ᱯᱮ ᱧᱮᱞ ᱫᱟᱲᱮᱭᱟᱜ ᱠᱟᱱᱟ, ᱟᱨ ᱡᱟᱢᱟ ᱯᱮᱱᱴ ᱠᱚ ᱦᱚᱵᱚᱨ ᱦᱩᱭ ᱠᱟᱱᱟ, ᱟᱨ ᱱᱤᱛᱚᱜ ᱛᱩᱯᱩᱱ ᱪᱟᱞᱟᱜ ᱦᱩᱭᱩᱜ ᱞᱟᱹᱜᱤᱫ᱾ ᱫᱟᱠᱟ ᱩᱛᱩ ᱠᱚᱫᱚ ᱤᱥᱤᱱ ᱠᱚᱢᱯᱞᱤᱴ ᱠᱟᱱᱟ, ᱱᱤᱛᱚᱜ ᱛᱩᱯᱩ ᱞᱮ ᱪᱟᱞᱟᱜᱼᱟ᱾ ᱡᱚᱛᱚ ᱦᱚᱲ ᱜᱮ ᱡᱟᱢᱟ ᱯᱮᱱᱴ ᱠᱚ ᱧᱟᱢᱟ᱾ ᱟᱨ ᱟᱹᱰᱤ ᱠᱚᱥᱴᱚ ᱜᱮ ᱵᱩᱡᱷᱟᱹᱜ ᱠᱟᱱᱟ, ᱢᱟᱱᱮ ᱧᱤᱫᱟᱹ ᱵᱮᱲᱟ ᱡᱟᱹᱯᱤᱫ ᱵᱟᱝ ᱦᱩᱭ ᱠᱟᱱᱟ ᱥᱮ, ᱛᱮᱦᱮᱧ 4ᱴᱟ ᱨᱮᱞᱮ ᱦᱮᱡ ᱟᱠᱟᱱᱟ ᱟᱬᱜᱚ ᱠᱟᱱᱟᱞᱮ᱾ ᱟᱨ ᱥᱮᱨᱚᱠᱚᱢ ᱢᱟᱱᱮ ᱡᱟᱹᱯᱤᱫ ᱵᱟᱝ ᱦᱩᱭ ᱠᱟᱱᱟ, ᱧᱮᱞ ᱫᱟᱲᱮᱭᱟᱜ ᱠᱟᱱᱟ ᱯᱮ ᱛᱚ᱾ ᱟᱨ ᱪᱚᱞᱚ, ᱪᱟᱞᱟᱣ ᱦᱩᱭ ᱞᱮᱱ ᱜᱮ, ᱚᱠᱟ ᱞᱮᱠᱟ ᱡᱟᱭᱜᱟ ᱨᱮᱞᱮ ᱛᱩᱯᱩᱱ ᱠᱟᱱᱟ, ᱛᱩᱯᱩᱱ ᱴᱟᱜ ᱧᱮᱞ ᱛᱟᱵᱚᱱ ᱯᱮ ᱦᱟᱸᱜ᱾ ᱟᱥᱟ ᱠᱚᱨᱤ ᱦᱟᱸᱜ ᱚᱸᱰᱮ ᱢᱤᱫᱴᱮᱱ ᱦᱚᱞᱟ ᱮᱱᱟᱝ ᱞᱮ ᱪᱟᱞᱟᱣ ᱞᱮᱱ ᱫᱚ ᱥᱮᱛᱟᱜ ᱨᱮ, ᱡᱷᱟᱨᱱᱟ ᱯᱮ ᱧᱮᱞ ᱠᱟᱜ ᱜᱮᱭᱟ, ᱚᱱᱟ ᱡᱷᱟᱨᱱᱟ ᱨᱮᱜᱮ ᱞᱮ ᱛᱩᱯᱩᱱᱟ ᱦᱟᱸᱜ᱾ ᱟᱨ ᱪᱚᱞᱚ, ᱪᱟᱞᱟᱣ ᱞᱮᱱ ᱜᱮᱵᱚᱱ, ᱛᱩᱯᱩ ᱵᱟᱲᱟ ᱦᱩᱭ ᱞᱮᱱ ᱜᱮ, ᱛᱟᱨᱯᱚᱨᱮ ᱫᱟᱠᱟ ᱠᱚ ᱡᱚᱢ ᱦᱩᱭᱩᱜᱼᱟ, ᱛᱟᱨᱯᱚᱨᱮ ᱠᱟᱹᱴᱤᱡ ᱨᱮᱥᱴ ᱦᱩᱭᱩᱜᱼᱟ᱾ ᱟᱨ ᱤᱧ ᱫᱚ ᱠᱟᱹᱴᱤᱡ ᱟᱨ ᱱᱚᱛᱮ ᱫᱚ ᱠᱟᱹᱴᱤᱡ ᱥᱤᱛᱩᱝ ᱴᱟᱜ ᱠᱟᱹᱴᱤᱡ ᱡᱳᱨ ᱧᱚᱜ ᱜᱮ ᱵᱩᱡᱷᱟᱹᱜ ᱠᱟᱱᱟ, ᱠᱟᱹᱴᱤᱡ ᱵᱮᱥᱤ ᱧᱚᱜ ᱥᱤᱛᱩᱝ ᱠᱟᱜ ᱞᱮᱠᱟ ᱵᱩᱡᱷᱟᱹᱜ ᱠᱟᱱᱟ, ᱠᱟᱹᱴᱤᱡ ᱥᱤᱛᱩᱝ ᱴᱟᱜ ᱦᱚᱲᱢᱚ ᱨᱮ ᱞᱟᱜᱟᱜ ᱠᱟᱱᱟ᱾ ᱟᱨ ᱟᱵᱚ ᱥᱮᱫ ᱫᱚ ᱩᱱᱟᱹᱜ ᱴᱟᱜ ᱥᱤᱛᱩᱝ ᱵᱟᱝ ᱵᱩᱡᱷᱟᱹᱜ ᱠᱟᱱᱟ, ᱛᱟᱣ ᱫᱚ ᱨᱮᱭᱟᱲ ᱵᱩᱡᱷᱟᱹᱣ ᱜᱚᱫ ᱟᱠᱟᱱᱟ᱾ ᱟᱨ ᱱᱚᱛᱮ ᱫᱚ ᱨᱮᱭᱟᱲ ᱠᱟᱱ ᱨᱮᱦᱚᱸ ᱩᱱᱟᱹᱜ ᱴᱟᱜ ᱫᱚ ᱨᱮᱭᱟᱲ ᱵᱟᱝ ᱵᱩᱡᱷᱟᱹᱜ ᱠᱟᱱᱟ, ᱠᱟᱹᱴᱤᱡ ᱥᱤᱛᱩᱝ ᱴᱟᱜ ᱫᱚ ᱵᱮᱥᱤ ᱧᱚᱜ ᱜᱮᱭᱟ ᱨᱮᱭᱟᱲ ᱠᱷᱚᱱᱟᱜ ᱫᱚ, ᱟᱨ ᱥᱤᱛᱩᱝ ᱜᱮ ᱵᱩᱡᱷᱟᱹᱜ ᱠᱟᱱᱟ᱾ ᱚᱱᱟ ᱠᱷᱟᱹᱛᱤᱨ ᱪᱚᱞᱚ ᱡᱷᱟᱨᱱᱟ ᱥᱮᱫ ᱨᱮᱜᱮ ᱛᱩᱯᱩ ᱦᱩᱭ ᱞᱮᱱ ᱜᱮ᱾ ᱵᱟᱛᱷᱨᱩᱢ ᱢᱮᱱᱟᱜᱼᱟ, ᱢᱮᱱᱟᱜ ᱫᱚ, ᱟᱨ ᱵᱟᱛᱷᱨᱩᱢ ᱨᱮᱫᱚ ᱢᱟᱱᱮ ᱡᱷᱟᱹᱞ ᱠᱷᱚᱱᱟᱜ ᱫᱟᱜ ᱜᱮᱢᱮᱨ ᱠᱟᱛᱮ ᱛᱩᱯᱩᱱ ᱦᱩᱭᱩᱜᱼᱟ ᱥᱮ, ᱚᱱᱟ ᱠᱷᱟᱹᱛᱤᱨ ᱱᱤᱛᱚᱜ ᱫᱚ ᱜᱮᱢᱮᱨ ᱵᱟᱝ ᱥᱟᱱᱟ ᱠᱟᱱᱟ, ᱞᱟᱸᱜᱟ ᱜᱮ ᱵᱩᱡᱷᱟᱹᱜ ᱠᱟᱱᱟ ᱥᱮ᱾ ᱟᱨ ᱛᱮᱦᱮᱧ ᱫᱚ ᱱᱚᱛᱮ ᱨᱮᱜᱮ ᱛᱩᱯᱩ ᱦᱩᱭ ᱞᱮᱱ ᱜᱮ, ᱛᱟᱨᱯᱚᱨᱮ ᱫᱚᱨᱠᱟᱨ ᱦᱩᱭᱩᱜ ᱠᱷᱟᱱ ᱵᱟᱛᱷᱨᱩᱢ ᱨᱮᱭᱟᱜ ᱫᱟᱜ ᱨᱮ, ᱢᱟᱱᱮ ᱵᱟᱛᱷᱨᱩᱢ ᱨᱮ ᱫᱟᱜ ᱟᱹᱜᱩ ᱠᱟᱛᱮ ᱛᱩᱯᱩᱱ ᱦᱩᱭᱩᱜᱼᱟ᱾ ᱪᱟᱞᱟᱣ ᱦᱩᱭ ᱞᱮᱱ ᱜᱮ, ᱱᱚᱛᱮ ᱨᱮᱜᱮ ᱛᱩᱯᱩᱱ ᱦᱩᱭᱩᱜᱼᱟ ᱛᱮᱦᱮᱧ ᱫᱚ, ᱛᱮᱦᱮᱧ ᱫᱤᱱ ᱛᱮᱫ ᱫᱚ᱾ ᱟᱨ ᱜᱟᱯᱟ ᱠᱷᱚᱱ ᱧᱮᱞ ᱦᱩᱭᱩᱜᱼᱟ, ᱵᱟᱛᱷᱨᱩᱢ ᱨᱮ ᱛᱩᱯᱩᱱ ᱦᱩᱭᱩᱜᱼᱟ, ᱛᱩᱯᱩᱱ ᱦᱩᱭᱩᱜᱼᱟ, ᱟᱨ ᱵᱟᱠᱷᱟᱱ ᱚᱱᱛᱮ ᱨᱮᱜᱮ ᱛᱩᱯᱩᱱ ᱦᱩᱭᱩᱜᱼᱟ, ᱵᱷᱟᱜᱮ ᱵᱩᱡᱷᱟᱹᱜ ᱠᱷᱟᱱ ᱫᱚ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚ ᱱᱟᱴᱟᱜ, ᱱᱚᱜᱼᱚ ᱱᱚᱸᱰᱮ ᱞᱮ ᱛᱩᱯᱩᱱ ᱞᱟᱹᱜᱤᱫᱼᱟ᱾ ᱟᱨ ᱡᱟᱭᱜᱟ ᱠᱚ ᱟᱹᱰᱤ ᱢᱟᱥᱛ ᱜᱮ ᱧᱮᱞᱚᱜ ᱠᱟᱱᱟ, ᱡᱟᱭᱜᱟ ᱠᱚ ᱱᱚᱰᱮᱱᱟᱜ ᱟᱹᱰᱤ ᱪᱮᱦᱨᱟ ᱧᱮᱞᱚᱜ ᱠᱟᱱᱟ᱾ ᱱᱚᱜᱼᱚ ᱱᱚᱰᱮ ᱜᱮ ᱛᱩᱯᱩᱱ ᱦᱩᱭᱩᱜ ᱞᱟᱹᱜᱤᱫᱼᱟ᱾ ᱱᱚᱰᱮ ᱧᱮᱞ ᱫᱟᱲᱮᱭᱟᱜ ᱠᱟᱱᱟ, ᱯᱩᱠᱷᱨᱤ ᱞᱮᱠᱟ ᱠᱚ ᱵᱮᱱᱟᱣ ᱠᱟᱫᱟ᱾ ᱱᱚᱰᱮ ᱫᱚ ᱵᱟᱹᱞᱤ ᱠᱚᱠᱚ ᱨᱟᱠᱟᱵ ᱠᱟᱫᱟ ᱦᱚᱭᱛᱳ ᱚᱱᱮ ᱚᱱᱛᱮ ᱨᱮ, ᱚᱱᱟ ᱠᱷᱟᱹᱛᱤᱨ ᱜᱮ᱾ ᱟᱨ ᱱᱚᱰᱮ ᱛᱩᱯᱩ ᱵᱟᱲᱟ ᱦᱩᱭ ᱞᱮᱱ ᱜᱮ, ᱛᱟᱨᱯᱚᱨᱮ ᱦᱟᱸᱜ ᱟᱨᱚ ᱵᱷᱤᱰᱤᱭᱳ ᱨᱮᱵᱚᱱ ᱧᱟᱯᱟᱢᱟ᱾ ᱛᱟᱨᱯᱚᱨᱮ ᱨᱩᱢ ᱥᱮᱫ ᱪᱟᱞᱟᱣ ᱦᱩᱭᱩᱜᱼᱟ, ᱫᱟᱠᱟ ᱠᱚ ᱡᱚᱢ ᱦᱩᱭᱩᱜᱼᱟ᱾ ᱟᱹᱰᱤ ᱠᱷᱟᱨᱟᱯ ᱜᱮ ᱦᱩᱭᱩᱜᱼᱟ, ᱛᱩᱯᱩ ᱵᱟᱝ ᱛᱩᱯᱩ ᱞᱮᱱᱠᱷᱟᱱ ᱛᱚ ᱵᱷᱤᱰᱤᱭᱳ ᱵᱮᱱᱟᱣ ᱨᱮ ᱤᱱᱴᱟᱨᱮᱥᱴ ᱦᱚᱸ ᱵᱟᱝ ᱵᱩᱡᱷᱟᱹᱜ ᱠᱟᱱᱟ᱾ ᱛᱩᱯᱩ ᱵᱟᱲᱟ ᱦᱩᱭ ᱞᱮᱱ ᱜᱮ, ᱛᱟᱨᱯᱚᱨᱮ ᱟᱨᱚ ᱱᱚᱰᱮ ᱞᱮ ᱛᱩᱯᱩᱱ ᱠᱟᱱᱟ, ᱧᱮᱞ ᱫᱟᱲᱮᱭᱟᱜ ᱠᱟᱱᱟ ᱯᱮ ᱡᱟᱭᱜᱟ᱾ ᱱᱤᱛᱚᱜ ᱜᱮ ᱛᱩᱯᱩ ᱯᱷᱨᱮᱥ ᱵᱟᱲᱟ ᱦᱩᱭᱱᱟ, ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱥᱤᱛᱩᱝ ᱠᱟᱫᱟ, ᱟᱹᱰᱤ ᱡᱳᱨ ᱥᱤᱛᱩᱝ ᱵᱩᱡᱷᱟᱹᱜ ᱠᱟᱱᱟ ᱱᱚᱛᱮ ᱫᱚ᱾ ᱟᱨ ᱠᱟᱹᱴᱤᱡ ᱵᱮᱥᱤ ᱧᱚᱜ ᱜᱮ ᱥᱤᱛᱩᱝ ᱠᱟᱫᱟ ᱟᱵᱚ ᱥᱮᱫ ᱠᱷᱚᱡ ᱫᱚ᱾ ᱟᱨ ᱟᱞᱮ ᱥᱮᱫ ᱫᱚ ᱢᱚᱴᱟᱢᱩᱴᱤ ᱨᱮᱭᱟᱲ ᱴᱟᱜ ᱱᱮᱛᱟᱨ ᱫᱚ ᱵᱮᱥᱤ ᱠᱟᱱᱟ, ᱟᱨ ᱱᱚᱛᱮ ᱫᱚ ᱨᱮᱭᱟᱲ ᱫᱚ ᱵᱟᱝ ᱨᱮᱭᱟᱲ ᱠᱟᱱᱟ, ᱥᱤᱛᱩᱝ ᱠᱟᱱ ᱜᱮᱭᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ ᱵᱩᱨᱩ ᱫᱷᱟᱨᱮ, ᱱᱚᱛᱮ ᱨᱮ ᱵᱩᱨᱩ ᱠᱚ ᱧᱮᱞᱚᱜ ᱠᱟᱱᱟ, ᱧᱮᱞ ᱧᱟᱢᱚᱜ ᱠᱟᱱᱟ ᱥᱮ ᱵᱟᱝ ᱵᱟᱹᱧ ᱞᱟᱹᱭ ᱫᱟᱲᱮᱭᱟᱜ ᱠᱟᱱᱟ᱾ ᱯᱮ ᱧᱮᱞ ᱫᱟᱲᱮᱭᱟᱜ ᱠᱟᱱᱟ, ᱠᱷᱟᱹᱞᱤ ᱵᱩᱨᱩ ᱟᱨ ᱵᱩᱨᱩ᱾ ᱟᱨ ᱵᱩᱨᱩ ᱫᱷᱟᱨᱮ ᱨᱮᱜᱮ ᱛᱩᱯᱩ ᱞᱮ ᱦᱮᱡ ᱠᱟᱱᱟ᱾ ᱚᱸᱰᱮ ᱢᱤᱫᱴᱮᱱ ᱡᱷᱟᱨᱱᱟ ᱢᱮᱱᱟᱜᱼᱟ, ᱚᱱᱟ ᱡᱷᱟᱨᱱᱟ ᱨᱮᱜᱮ ᱛᱩᱯᱩ ᱦᱩᱭᱱᱟ᱾ ᱛᱚ ᱛᱩᱯᱩ ᱵᱟᱲᱟ ᱫᱚ ᱦᱩᱭᱱᱟ, ᱠᱟᱹᱴᱤᱡ ᱧᱚᱜ ᱵᱷᱟᱜᱮ ᱧᱚᱜ ᱵᱩᱡᱷᱟᱹᱣ ᱮᱱᱟ, ᱠᱟᱹᱴᱤᱡ ᱯᱷᱨᱮᱥ ᱧᱚᱜ ᱵᱩᱡᱷᱟᱹᱣ ᱮᱱᱟ᱾ ᱛᱟᱨᱯᱚᱨᱮ ᱪᱟᱞᱟᱣ ᱠᱟᱛᱮ ᱫᱟᱠᱟ ᱠᱚ ᱡᱚᱢ ᱦᱩᱭᱩᱜᱼᱟ᱾ ᱫᱟᱠᱟ ᱠᱚ ᱡᱚᱢ ᱠᱟᱛᱮ ᱨᱮᱥᱴ ᱦᱩᱭᱩᱜᱼᱟ᱾ ᱩᱛᱩ ᱠᱚᱯᱮ ᱧᱮᱞ ᱠᱮᱫ ᱜᱮᱭᱟ, ᱡᱤᱞ ᱠᱚ ᱟᱹᱜᱩ ᱟᱠᱟᱫ ᱛᱟᱞᱮᱭᱟ᱾ ᱡᱤᱞ ᱩᱛᱩ ᱟᱨ ᱫᱟᱠᱟ ᱠᱟᱹᱴᱤᱡ ᱡᱚᱢ ᱦᱩᱭᱩᱜᱼᱟ᱾ ᱟᱫᱚ ᱡᱟᱹᱯᱤᱫ ᱦᱩᱭᱩᱜᱼᱟ, ᱵᱟᱝ ᱡᱟᱹᱯᱤᱫ ᱞᱮᱠᱷᱟᱱ ᱵᱷᱟᱜᱮ ᱵᱟᱝ ᱵᱩᱡᱷᱟᱹᱜ ᱠᱟᱱᱟ, ᱠᱟᱹᱴᱤᱡ ᱨᱮᱥᱴ ᱜᱮ ᱦᱩᱭᱩᱜᱼᱟ᱾ ᱟᱹᱰᱤ ᱠᱚᱥᱴᱚ ᱵᱩᱡᱷᱟᱹᱜ ᱠᱟᱱᱟ, ᱡᱟᱹᱯᱤᱫ ᱞᱮᱠᱷᱟᱱ ᱠᱟᱹᱴᱤᱡ ᱥᱟᱱᱛᱤ ᱵᱩᱡᱷᱟᱹᱜᱼᱟ᱾ ᱛᱩᱯᱩ ᱵᱟᱲᱟ ᱦᱮᱡ ᱠᱟᱛᱮ ᱫᱚ ᱫᱟᱠᱟ ᱡᱚᱢ ᱞᱮ ᱪᱷᱩᱴᱟᱹᱣ ᱠᱟᱱᱟ᱾ ᱱᱚᱜᱼᱚᱭ ᱛᱟᱞᱮ ᱛᱷᱟᱹᱨᱤ ᱠᱚ, ᱩᱛᱩ ᱠᱚᱯᱮ ᱧᱮᱞ ᱫᱟᱲᱮᱭᱟᱜ ᱠᱟᱱᱟ᱾ ᱢᱤᱫᱴᱮᱡ ᱜᱮᱞᱮ ᱩᱛᱩ ᱠᱟᱫᱟ, ᱟᱨ ᱠᱷᱟᱹᱞᱤ ᱡᱤᱞ ᱜᱮᱞᱮ ᱩᱛᱩ ᱠᱟᱫᱟ᱾ ᱟᱨ ᱯᱩᱨᱟᱹ ᱡᱚᱢ ᱞᱮ ᱪᱷᱩᱴᱟᱹᱣ ᱠᱟᱱᱟ ᱱᱤᱛᱚᱜ ᱫᱚ ᱨᱟᱛ ᱵᱟᱛ᱾ ᱤᱧ ᱯᱷᱩᱞᱟᱹ ᱢᱟ ᱯᱩᱨᱟᱹ ᱦᱟᱱᱮ ᱧᱮᱞ ᱫᱟᱯᱮ ᱛᱚ, ᱯᱩᱨᱟᱹ ᱠᱮᱴᱮᱡ ᱮᱢᱟᱜ ᱠᱟᱱᱟ, ᱢᱟᱱᱮ ᱵᱟᱨᱥᱤᱧ ᱯᱮ ᱢᱟᱦᱟ ᱴᱨᱮᱱ ᱪᱮᱛᱟᱱ ᱨᱮ ᱵᱷᱟᱜᱮ ᱞᱮᱠᱟ ᱵᱟᱝ ᱡᱚᱢ ᱦᱩᱭ ᱠᱟᱱᱟ, ᱛᱚ ᱚᱱᱟ ᱠᱚ ᱢᱮᱠᱟᱯ ᱫᱟᱭ ᱟᱨᱠᱤ᱾ ᱴᱷᱤᱠ ᱜᱮᱭᱟ, ᱫᱚᱨᱠᱟᱨᱚᱜ ᱠᱟᱱ ᱜᱮᱭᱟ ᱚᱱᱠᱟ ᱜᱮ᱾ ᱟᱨ ᱪᱚᱞᱚ, ᱫᱟᱠᱟ ᱠᱚ ᱡᱚᱢ ᱦᱩᱭ ᱞᱮᱱ ᱜᱮ, ᱛᱟᱨᱯᱚᱨᱮ ᱵᱚᱱ ᱡᱟᱹᱯᱤᱫ ᱵᱟᱲᱟ, ᱨᱮᱥᱴ ᱵᱟᱲᱟ ᱦᱩᱭᱩᱜᱼᱟ᱾ ᱛᱟᱨᱯᱚᱨᱮ ᱛᱟᱨᱟᱥᱤᱧ ᱵᱚᱱ ᱧᱟᱯᱟᱢᱟ, ᱛᱟᱨᱟᱥᱤᱧ ᱜᱮ ᱦᱟᱸᱜ ᱵᱞᱚᱜ ᱵᱷᱤᱰᱤᱭᱳ ᱢᱩᱪᱟᱹᱫ ᱦᱩᱭᱩᱜᱼᱟ᱾ ᱱᱚᱜᱼᱚᱭ ᱡᱟᱹᱯᱤᱫ ᱠᱷᱚᱱ ᱵᱮᱨᱮᱫ ᱵᱟᱲᱟ ᱦᱩᱭᱱᱟ ᱛᱟᱨᱟᱥᱤᱧ ᱵᱮᱲᱟ᱾ ᱟᱨ ᱱᱤᱛᱚᱜ ᱫᱚ ᱠᱟᱹᱴᱤᱡ ᱚᱱᱛᱮ ᱫᱟᱬᱟ ᱟᱹᱜᱩ ᱦᱩᱭᱩᱜ ᱠᱟᱱᱟ, ᱚᱠᱟ ᱥᱮᱫ ᱨᱮ ᱫᱚᱠᱟᱱ ᱠᱚ ᱪᱮᱫ ᱠᱚ ᱢᱮᱱᱟᱜᱼᱟ ᱧᱮᱞ ᱟᱹᱜᱩ ᱦᱩᱭᱩᱜᱼᱟ᱾ ᱟᱨ ᱡᱚᱛᱚ ᱠᱚ ᱡᱟᱹᱯᱤᱫ ᱠᱟᱜ ᱜᱮᱭᱟ, ᱦᱟᱯ ᱫᱚᱠᱚ ᱡᱟᱹᱯᱤᱫ ᱠᱟᱜ ᱜᱮᱭᱟ, ᱦᱟᱯ ᱞᱮ ᱵᱮᱨᱮᱫ ᱠᱟᱱᱟ᱾ ᱟᱨ ᱤᱧ ᱟᱨ ᱵᱟᱨ ᱦᱚᱲ ᱞᱤᱧ ᱪᱟᱞᱟᱜ ᱠᱟᱱᱟ, ᱢᱤᱫᱴᱮᱱ ᱠᱟᱠᱟ ᱧᱮᱞ ᱠᱟᱫᱮ ᱜᱮᱭᱟ ᱯᱮ, ᱦᱚᱞᱟ ᱧᱮᱞ ᱫᱮᱠᱷᱟᱣ ᱞᱮᱫᱮᱭᱟ ᱵᱷᱤᱰᱤᱭᱳ ᱨᱮ᱾ ᱚᱱᱛᱮ ᱨᱮᱱ ᱠᱟᱠᱟ ᱛᱟᱹᱞᱤᱧ ᱞᱤᱧ ᱪᱟᱞᱟᱜ ᱠᱟᱱᱟ᱾ ᱟᱨ ᱫᱚᱠᱟᱱ ᱠᱚᱞᱤᱧ ᱧᱮᱞ ᱟᱹᱜᱩ ᱞᱮᱜᱮ᱾ ᱱᱤᱛᱚᱜ ᱫᱚ ᱫᱚᱠᱟᱱ ᱠᱚ ᱧᱮᱞ ᱟᱹᱜᱩ ᱦᱩᱭᱩᱜ ᱠᱟᱱᱟ, ᱚᱠᱟ ᱥᱮᱫ ᱪᱮᱫ ᱫᱚᱠᱟᱱ ᱠᱚ ᱢᱮᱱᱟᱜᱼᱟ, ᱠᱟᱹᱴᱤᱡ ᱧᱮᱞ ᱠᱟᱜ ᱠᱷᱟᱱ ᱫᱚ ᱵᱷᱟᱜᱮᱜᱼᱟ᱾ ᱟᱨ ᱱᱟᱣᱟ ᱡᱟᱭᱜᱟ ᱛᱚ, ᱥᱩᱨ ᱨᱮ ᱫᱚᱠᱟᱱ ᱠᱚ ᱩᱱᱟᱹᱜ ᱵᱟᱹᱪᱩᱜ ᱟᱱᱟ᱾ ᱠᱟᱹᱴᱤᱡ ᱯᱟᱲᱟ ᱜᱨᱟᱢ ᱮᱞᱟᱠᱟ ᱠᱟᱱᱟ ᱥᱮ, ᱩᱱᱟᱹᱜ ᱫᱚᱠᱟᱱ ᱠᱚ ᱥᱩᱨ ᱨᱮ ᱟᱵᱚ ᱥᱮᱫ ᱞᱮᱠᱟ ᱫᱚ ᱯᱟᱲᱟ ᱜᱨᱟᱢ ᱮᱞᱟᱠᱟ ᱨᱮ ᱫᱚᱠᱟᱱ ᱠᱚ ᱠᱟᱹᱴᱤᱡ ᱛᱟᱦᱮᱱ ᱜᱮᱭᱟ, ᱩᱱᱟᱹᱜ ᱠᱚᱫᱚ ᱚᱱᱠᱟ ᱫᱚᱠᱟᱱ ᱯᱷᱚᱠᱟᱱ ᱠᱚᱫᱚ ᱵᱟᱹᱪᱩᱜᱼᱟ᱾ ᱪᱮᱫ ᱫᱚᱠᱟᱱ ᱥᱮᱫ ᱪᱟᱞᱟᱣ ᱦᱩᱭ ᱞᱮᱱ ᱜᱮ, ᱧᱮᱞ ᱟᱹᱜᱩ ᱦᱩᱭ ᱞᱮᱱ ᱜᱮ᱾ ᱱᱚᱣᱟ ᱯᱮ ᱧᱮᱞ ᱫᱟᱲᱮᱭᱟᱜ ᱠᱟᱱᱟ, ᱛᱟᱲᱟᱢ ᱟᱠᱟᱫ ᱜᱮᱭᱟᱞᱤᱧ᱾ ᱟᱨ ᱠᱷᱟᱹᱞᱤ ᱯᱩᱨᱟᱹ ᱟᱹᱛᱩ ᱫᱤᱥᱚᱢ ᱮᱞᱟᱠᱟ ᱠᱟᱱᱟ, ᱧᱮᱞ ᱫᱟᱲᱮᱭᱟᱜ ᱠᱟᱱᱟ ᱯᱮ, ᱯᱩᱨᱟᱹ ᱛᱟᱲᱟᱢ ᱟᱠᱟᱫᱟᱞᱤᱧ᱾ ᱟᱨ ᱱᱚᱣᱟ ᱠᱚᱫᱚ ᱯᱩᱨᱟᱹ ᱵᱟᱹᱫᱽ ᱠᱚ ᱢᱮᱱᱟᱜᱼᱟ, ᱟᱨ ᱱᱚᱜᱼᱚᱭ ᱞᱳᱠᱟᱞ ᱨᱟᱥᱛᱟ᱾ ᱟᱨ ᱛᱟᱲᱟᱢ ᱠᱟᱫᱟᱞᱤᱧ, ᱟᱹᱰᱤ ᱯᱷᱟᱸᱠᱟ ᱜᱮ ᱢᱮᱱᱟᱜᱼᱟ, ᱪᱮᱫ ᱦᱚᱸ ᱵᱟᱝ ᱧᱟᱢᱚᱜ ᱠᱟᱱᱟ᱾ ᱮᱠᱷᱚᱱ ᱫᱚᱠᱟᱱ ᱦᱚᱸᱞᱤᱧ ᱧᱟᱢᱟ ᱥᱮ ᱵᱟᱝ, ᱠᱳᱱᱳ ᱜᱮᱨᱮᱱᱴᱤ ᱫᱚ ᱵᱟᱹᱪᱩᱜ ᱟᱱᱟ᱾ ᱡᱮ ᱫᱚᱠᱟᱱ ᱱᱚᱜᱼᱚᱭ ᱠᱟᱠᱟ ᱛᱟᱹᱞᱤᱧ ᱛᱟᱲᱟᱢ ᱠᱟᱜ ᱜᱮᱭᱟᱞᱤᱧ, ᱮᱠᱷᱚᱱ ᱢᱟᱱᱮ ᱪᱮᱫ ᱦᱚᱸ ᱵᱟᱹᱞᱤᱧ ᱧᱟᱢ ᱮᱫᱟ, ᱯᱷᱟᱸᱠᱟ ᱨᱟᱥᱛᱟ ᱟᱨ ᱨᱟᱥᱛᱟ᱾ ᱟᱨ ᱧᱮᱞ ᱫᱟᱲᱮᱭᱟᱜ ᱠᱟᱱᱟ ᱯᱮ, ᱯᱩᱨᱟᱹ ᱯᱷᱟᱸᱠᱟ ᱜᱮᱭᱟ ᱜᱚᱴᱟ ᱫᱷᱟᱨᱮ᱾ ᱱᱚᱜᱼᱚᱭ ᱥᱟᱱᱥᱩᱱ ᱞᱤᱧ ᱛᱟᱲᱟᱢ ᱟᱠᱟᱫᱟ ᱟᱨ ᱟᱹᱭᱩᱵ ᱦᱤᱡᱩᱜ ᱠᱟᱱᱟ᱾ ᱟᱨ ᱢᱚᱱᱮᱨᱮ ᱵᱚᱛᱚᱨ ᱦᱚᱸ ᱵᱩᱡᱷᱟᱹᱜ ᱠᱟᱱᱟ, ᱠᱟᱨᱚᱱ ᱨᱚᱲ ᱢᱟ ᱵᱟᱹᱞᱤᱧ ᱵᱟᱲᱟᱭᱟ ᱟᱨ ᱨᱚᱲ ᱦᱚᱸ ᱵᱟᱠᱚ ᱵᱩᱡᱷᱟᱹᱣ ᱮᱫᱟ᱾ ᱡᱩᱫᱤ ᱡᱟᱦᱟᱸᱭ ᱡᱟᱦᱟᱱᱟᱜ ᱠᱚ ᱠᱩᱞᱤ ᱞᱤᱧᱟ ᱥᱮ, ᱢᱩᱥᱠᱤᱞ ᱜᱮᱭᱟ ᱟᱫᱚ᱾ ᱟᱨ ᱡᱟᱦᱟᱸᱭ ᱠᱚ ᱢᱮᱱᱟᱜ ᱠᱚᱣᱟ ᱱᱚᱰᱮᱱ ᱠᱚ, ᱩᱱᱠᱩ ᱦᱚᱲ ᱠᱚᱦᱚᱸ ᱢᱟᱱᱮ ᱡᱚᱛᱚ ᱠᱤᱪᱷᱩ ᱵᱟᱠᱚ ᱟᱹᱜᱩ ᱦᱚᱴᱚᱣᱟᱜ ᱞᱮᱭᱟ ᱥᱟᱢᱟᱱ ᱠᱚ᱾ ᱩᱛᱩ ᱞᱟᱹᱜᱤᱫ ᱫᱚᱠᱟᱱ ᱠᱚ ᱧᱮᱞ ᱦᱚᱴᱚ ᱦᱩᱭᱩᱜ ᱠᱟᱱᱟ, ᱩᱛᱩ ᱠᱚ ᱟᱹᱠᱷᱨᱤᱧ ᱤᱫᱤ ᱠᱚ ᱥᱩᱵᱤᱫᱷᱟᱜ ᱢᱟ᱾ ᱠᱤᱱᱛᱩ ᱪᱮᱫ ᱵᱤᱱ ᱞᱟᱹᱭᱟ, ᱮᱠᱷᱚᱱ ᱫᱚᱠᱟᱱ ᱜᱮ ᱟᱹᱣᱨᱤ ᱞᱤᱧ ᱧᱟᱢᱟ᱾ ᱛᱤᱱ ᱡᱷᱟᱹᱞ ᱫᱚᱠᱟᱱ ᱢᱮᱱᱟᱜᱼᱟ ᱥᱮ ᱵᱟᱹᱪᱩᱜ ᱟᱱᱟ, ᱟᱹᱞᱤᱧ ᱦᱚᱸ ᱵᱟᱹᱞᱤᱧ ᱵᱟᱲᱟᱭᱟ᱾ ᱠᱟᱨᱚᱱ ᱦᱚᱞᱟ ᱦᱚᱸ ᱵᱷᱳᱨ 4ᱴᱟ ᱥᱚᱢᱚᱭ ᱚᱱᱟ ᱦᱚᱸ ᱜᱟᱹᱰᱤ ᱨᱮ ᱡᱟᱹᱯᱤᱫ ᱡᱟᱹᱯᱤᱫ ᱛᱮᱜᱮ ᱞᱮ ᱦᱮᱡ ᱟᱠᱟᱱᱟ ᱚᱴᱳ ᱨᱮ᱾ ᱪᱚ, ᱧᱮᱞ ᱦᱩᱭ ᱞᱮᱱ ᱜᱮ ᱧᱟᱢᱚᱜ ᱠᱟᱱᱟ ᱥᱮ ᱵᱟᱝ ᱦᱟᱸᱜ, ᱵᱟᱠᱷᱟᱱ ᱨᱩᱣᱟᱹᱲ ᱦᱩᱭᱩᱜᱼᱟ᱾ ᱵᱮᱠ ᱠᱮᱢᱮᱨᱟ ᱛᱮ ᱡᱟᱭᱜᱟ ᱠᱚ ᱯᱩᱨᱟᱹ ᱮᱠᱫᱚᱢ ᱵᱚᱱᱚ ᱡᱚᱝᱜᱚᱞ ᱮᱞᱟᱠᱟ, ᱯᱩᱨᱟᱹ ᱯᱷᱟᱸᱠᱟ ᱜᱮᱭᱟ᱾ ᱱᱚᱝᱠᱟ ᱫᱤᱱ ᱛᱟᱲᱟᱢ ᱠᱟᱫᱟ, ᱟᱹᱭᱩᱵ ᱞᱮᱱᱠᱷᱟᱱ ᱦᱚᱸ ᱵᱚᱛᱚᱨ ᱵᱩᱡᱷᱟᱹᱜᱼᱟ ᱱᱚᱝᱠᱟ ᱛᱟᱲᱟᱢ ᱠᱚᱫᱚ᱾ ᱪᱮᱫ ᱯᱮ ᱪᱤᱠᱟᱹᱭᱟ ᱮᱠᱷᱚᱱ? ᱯᱟᱸᱡᱟ ᱦᱩᱭᱩᱜ ᱠᱟᱱᱟ ᱫᱚᱠᱟᱱ ᱧᱟᱢᱚᱜᱼᱟ ᱥᱮ ᱵᱟᱝ ᱧᱟᱢᱚᱜᱼᱟ, ᱠᱳᱱᱳ ᱴᱷᱤᱠ ᱵᱟᱹᱪᱩᱜ ᱟᱱᱟ᱾ ᱯᱮ ᱧᱮᱞ ᱫᱟᱲᱮᱭᱟᱜ ᱠᱟᱱᱟ, ᱜᱚᱴᱟ ᱢᱟᱨᱠᱮᱴ ᱠᱚ ᱫᱟᱬᱟ ᱟᱹᱜᱩ ᱦᱩᱭᱱᱟ᱾ ᱟᱨ ᱫᱟᱬᱟ ᱟᱹᱜᱩ ᱦᱩᱭᱱᱟ, ᱢᱟᱱᱮ ᱢᱟᱨᱠᱮᱴ ᱦᱚᱸᱞᱤᱧ ᱧᱟᱢ ᱞᱮᱫᱟ, ᱟᱹᱰᱤ ᱡᱷᱟᱹᱞ ᱜᱮᱭᱟ, ᱛᱟᱲᱟᱢ ᱛᱮ ᱞᱟᱸᱜᱟ ᱪᱟᱵᱟᱭᱮᱱᱟᱞᱤᱧ᱾ ᱟᱨ ᱟᱹᱭᱩᱵ ᱮᱱᱟ ᱥᱮ, ᱢᱟᱨᱠᱮᱴ ᱠᱚ ᱫᱮᱠᱷᱟᱣ ᱵᱟᱹᱧ ᱫᱟᱲᱮᱭᱟᱫᱟ᱾ ᱟᱨ ᱪᱷᱳᱴᱳ ᱠᱷᱟᱴᱳ ᱢᱟᱨᱠᱮᱴ ᱢᱮᱱᱟᱜᱼᱟ ᱥᱩᱨ ᱨᱮ᱾ ᱟᱨ ᱴᱷᱤᱠ ᱜᱮᱭᱟ, ᱛᱮᱦᱮᱧᱟᱜ ᱵᱞᱚᱜ ᱵᱷᱤᱰᱤᱭᱳ ᱫᱚ ᱵᱮᱥᱤ ᱵᱟᱝ ᱢᱟᱨᱟᱝ ᱠᱟᱛᱮ ᱱᱚᱰᱮ ᱜᱮ ᱢᱩᱪᱟᱹᱫ ᱦᱩᱭᱩᱜ ᱠᱟᱱᱟ᱾ ᱟᱨ ᱡᱟᱦᱟᱸᱭ ᱠᱚ LS ᱯᱟᱨᱟᱢᱟᱱᱰᱤ ᱤᱭᱩᱴᱩᱵᱽ ᱨᱮᱯᱮ ᱱᱟᱣᱟ ᱜᱮ ᱛᱟᱵᱚᱱᱟ, ᱩᱱᱠᱩ ᱫᱚ ᱥᱟᱵᱥᱠᱨᱟᱭᱤᱵ ᱛᱟᱵᱚᱱ ᱯᱮ᱾ ᱟᱨ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱫᱷᱟᱹᱵᱤᱡ ᱜᱮ᱾ ᱵᱟᱭ ᱵᱟᱭ, ᱟᱨᱚ ᱱᱮᱠᱥᱴ ᱵᱷᱟᱜᱮ ᱧᱚᱜᱟᱜ ᱵᱞᱚᱜ ᱵᱷᱤᱰᱤᱭᱳ ᱨᱮᱵᱚᱱ ᱧᱟᱯᱟᱢᱟ᱾